ᱡᱟᱦᱟᱸᱭ ᱠᱚ ᱛᱮᱦᱮᱧ ᱥᱟᱱᱛᱟᱲ ᱥᱟᱶᱛᱟ ᱥᱟᱢᱟᱝ ᱠᱟᱛᱮ ᱵᱚᱱ ᱠᱟᱹᱢᱤ ᱠᱟᱱᱟ, ᱟᱨ ᱩᱱᱠᱩ ᱥᱚᱝᱜᱚᱴᱷᱚᱱ ᱠᱚ ᱛᱟᱞᱟ ᱨᱮᱜᱮ ᱚᱨ ᱚᱯᱚᱨ ᱢᱮᱱᱟᱜᱼᱟ, ᱡᱟᱦᱟᱸᱭ ᱠᱚ ᱦᱩᱰᱤᱧ ᱢᱟᱨᱟᱝ ᱵᱚᱱ ᱵᱤᱪᱟᱹᱨ ᱮᱫᱟ᱾ ᱡᱮ ᱯᱟᱹᱴᱷᱩᱣᱟᱹ ᱜᱟᱶᱛᱟ, ᱯᱟᱹᱴᱷᱩᱣᱟᱹ ᱠᱚᱣᱟᱜ ᱟᱱᱟᱴ ᱮᱴᱠᱮᱴᱚᱬᱮ ᱥᱮ ᱚᱠᱟ ᱥᱠᱩᱞ ᱨᱮ, ᱚᱠᱟ ᱠᱚᱞᱮᱡᱽ ᱨᱮ ᱚᱠᱟ ᱫᱚ ᱵᱷᱚᱨᱛᱤ ᱯᱷᱤ ᱵᱮᱥᱤ ᱞᱟᱜᱟᱜ ᱠᱟᱱᱟ, ᱴᱷᱤᱠ ᱚᱱᱟ ᱠᱟᱹᱢᱤ ᱜᱮ ᱵᱟᱝᱢᱟ ᱠᱟᱹᱢᱤ ᱛᱟᱭ᱾ ᱥᱮ ᱟᱫᱚ ᱟᱹᱰᱤ ᱫᱩᱠ ᱨᱮᱱᱟᱜ ᱠᱟᱛᱷᱟ ᱟᱨᱠᱤ, ᱡᱩᱫᱤ ᱱᱚᱝᱠᱟ ᱟᱸᱡᱚᱢ ᱵᱟᱲᱟ ᱟᱠᱟᱱ ᱠᱷᱟᱱ, ᱱᱚᱣᱟ ᱫᱚ ᱟᱹᱰᱤ ᱢᱤᱫᱴᱟᱝ ᱚᱥᱚᱢᱯᱩᱨᱱᱚ ᱮᱵᱚᱝ ᱚᱯᱚᱨᱤᱱᱚᱛᱚ ᱩᱭᱦᱟᱹᱨ ᱠᱟᱱᱟ᱾ ᱥᱮ ᱯᱟᱹᱴᱷᱩᱣᱟᱹ ᱜᱟᱶᱛᱟᱣᱟᱜ ᱠᱟᱹᱢᱤ ᱦᱚᱨᱟ ᱠᱚ ᱱᱚᱣᱟ ᱯᱚᱪᱷᱤᱢ ᱵᱟᱝᱞᱟ ᱵᱷᱤᱛᱨᱤ ᱥᱮ ᱵᱷᱟᱨᱚᱛ ᱫᱤᱥᱚᱢ ᱨᱮᱱᱟᱜ ᱚᱠᱟ ᱚᱠᱟ ᱴᱚᱴᱷᱟ ᱠᱚᱨᱮ? ᱛᱚ ᱱᱚᱣᱟ ᱡᱟᱦᱟᱸ ᱜᱚᱢᱠᱮ ᱞᱟᱹᱭ ᱠᱮᱫ ᱛᱟᱵᱚᱱᱟᱭ, ᱱᱚᱣᱟ ᱯᱟᱥᱱᱟᱣ ᱫᱚᱨᱠᱟᱨ ᱢᱮᱱᱟᱜᱼᱟ, ᱞᱟᱹᱠᱛᱤ ᱢᱮᱱᱟᱜᱼᱟ ᱡᱮ ᱯᱟᱹᱴᱷᱩᱣᱟᱹ ᱜᱟᱶᱛᱟ ᱫᱚ ᱥᱩᱫᱷᱩ ᱠᱤ ᱡᱷᱟᱲᱜᱨᱟᱢ ᱨᱮᱜᱮ ᱥᱮ ᱯᱚᱪᱷᱤᱢ ᱵᱟᱝᱞᱟ ᱨᱮᱜᱮ ᱥᱮ ᱮᱴᱟᱜ ᱠᱚᱨᱮ ᱦᱚᱸᱭ ᱠᱟᱹᱢᱤᱭᱮᱫᱼᱟ᱾ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱟᱱᱛ ᱦᱟᱸᱥᱫᱟ᱾ ᱛᱮᱦᱮᱧ ᱡᱟᱦᱟᱸ ᱴᱷᱟᱶ ᱨᱤᱧ ᱛᱤᱸᱜᱩ ᱟᱠᱟᱱᱟ, ᱱᱚᱣᱟ ᱫᱚ ᱳᱭᱮᱥᱴ ᱵᱮᱝᱜᱚᱞ ᱨᱮᱱᱟᱜ ᱡᱷᱟᱲᱜᱨᱟᱢ ᱡᱮᱞᱟ ᱨᱮᱱᱟᱜ ᱦᱳᱣᱟᱭᱤᱴ ᱦᱟᱣᱩᱥ ᱨᱮ ᱢᱤᱫ ᱠᱟᱹᱢᱤᱭᱟᱹ ᱠᱚᱣᱟᱜ ᱦᱮᱞᱢᱮᱞ ᱦᱩᱭᱩᱜ ᱠᱟᱱᱟ᱾ ᱟᱨ ᱡᱟᱦᱟᱸᱭ ᱡᱟᱦᱟᱸ ᱞᱮᱠᱟᱭ ᱠᱟᱹᱢᱤ ᱠᱟᱱᱟ, ᱚᱱᱟ ᱠᱚ ᱥᱟᱵ ᱨᱟᱠᱟᱵ ᱠᱟᱛᱮ ᱜᱮ ᱟᱵᱚ ᱠᱚ ᱥᱟᱢᱟᱝ ᱨᱮ ᱥᱟᱢᱟᱝ ᱞᱟᱹᱜᱤᱫᱚᱜ ᱠᱟᱹᱱᱟᱹᱧ᱾ ᱟᱨ ᱚᱱᱟ ᱞᱮᱠᱟᱛᱮ ᱡᱟᱦᱟᱸᱭ ᱛᱮᱦᱮᱧ ᱱᱩᱭ ᱯᱟᱹᱴᱷᱩᱣᱟᱹ ᱜᱟᱶᱛᱟ ᱥᱠᱩᱞ ᱠᱚᱞᱮᱡᱽ ᱥᱮ ᱠᱷᱟᱹᱞᱤ ᱯᱟᱹᱴᱷᱩᱣᱟᱹ ᱠᱚᱣᱟᱜ ᱩᱭᱦᱟᱹᱨ ᱪᱤᱱᱛᱟᱹ ᱵᱷᱟᱵᱽᱱᱟ ᱠᱟᱛᱮ ᱜᱮ ᱠᱟᱹᱢᱤ ᱠᱟᱱᱟᱭ, ᱱᱚᱣᱟ ᱟᱵᱚ ᱵᱟᱰᱟᱭ ᱨᱮᱱᱟᱜ ᱵᱚ ᱨᱤᱠᱟᱹᱭᱟ᱾ ᱛᱮᱦᱮᱧ ᱯᱟᱹᱴᱷᱩᱣᱟᱹ ᱜᱟᱶᱛᱟ ᱪᱮᱫ ᱠᱟᱹᱢᱤ ᱠᱟᱱᱟᱭ, ᱪᱮᱫ ᱡᱚᱥ ᱛᱟᱭ, ᱚᱱᱟ ᱡᱚᱥ ᱨᱮᱱᱟᱜ ᱜᱮ ᱯᱷᱟᱨᱪᱟ ᱥᱟᱺᱦᱤᱡ, ᱵᱩᱴᱟᱹ ᱥᱟᱺᱦᱤᱡ ᱟᱵᱚ ᱵᱟᱲᱟᱭ ᱨᱮᱱᱟᱜ ᱵᱚᱱ ᱨᱤᱠᱟᱹᱭᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱟᱦᱟᱸ ᱠᱟᱹᱢᱤᱭᱟᱹ ᱦᱮᱞᱢᱮᱞ ᱢᱮᱱᱛᱮ ᱡᱟᱦᱟᱸ ᱱᱚᱰᱮ ᱦᱮᱞᱢᱮᱞ ᱦᱩᱭᱩᱜ ᱠᱟᱱᱟ, ᱟᱨ ᱚᱱᱟ ᱦᱮᱞᱢᱮᱞ ᱨᱮ ᱡᱟᱦᱟᱸᱭ ᱨᱟᱹᱥᱤᱭᱟᱹ ᱠᱚ ᱢᱮᱱᱟᱜ ᱟᱠᱟᱫ ᱠᱚᱣᱟ, ᱩᱱᱠᱩ ᱠᱚ ᱟᱵᱚ ᱵᱚᱱ ᱧᱟᱢ ᱟᱠᱟᱫ ᱠᱚᱣᱟ᱾ ᱛᱚ ᱚᱱᱠᱟ ᱞᱮᱠᱟᱛᱮ ᱢᱮᱱᱟᱜ ᱟᱠᱟᱫᱮᱭᱟ ᱱᱚᱰᱮ ᱡᱟᱦᱟᱸᱭ ᱜᱚᱢᱠᱮ, ᱩᱱᱤᱭᱟᱜ ᱠᱟᱛᱷᱟ ᱵᱚᱱ ᱟᱸᱡᱚᱢᱟ᱾ ᱜᱚᱢᱠᱮ, ᱱᱚᱣᱟ ᱥᱟᱱᱛᱟᱲ ᱫᱤᱥᱚᱢ ᱴᱤᱵᱷᱤ ᱨᱮ ᱥᱟᱹᱜᱩᱱ ᱫᱟᱨᱟᱢᱟ, ᱡᱚᱦᱟᱨ᱾ ᱟᱭᱢᱟ ᱥᱟᱨᱦᱟᱣ ᱫᱩᱞᱟᱹᱲ᱾ ᱟᱢᱟᱜ ᱠᱟᱹᱴᱤᱡ ᱠᱷᱟᱴᱚ ᱢᱟᱪᱷᱟᱛᱮ ᱩᱯᱨᱩᱢ ᱞᱟᱹᱭ ᱞᱮᱠᱷᱟᱱ ᱟᱹᱰᱤ ᱵᱮᱥ ᱠᱚᱜᱼᱟ᱾ ᱤᱧᱟᱹᱜ ᱧᱩᱛᱩᱢ ᱫᱚ ᱞᱟᱞᱪᱟᱸᱫᱽ ᱥᱚᱨᱮᱱ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱥᱮᱱᱴᱨᱟᱞ ᱥᱮᱠᱨᱮᱴᱟᱨᱤ ᱠᱟᱹᱱᱟᱹᱧ᱾ ᱜᱚᱢᱠᱮ, ᱛᱮᱦᱮᱧ ᱡᱟᱦᱟᱸ ᱱᱚᱰᱮ ᱧᱮᱞ ᱮᱱᱟ ᱵᱮᱱᱟᱨ ᱨᱮ, ᱯᱟᱹᱭᱞᱟᱹ ᱠᱟᱹᱢᱤᱭᱟᱹ ᱦᱮᱞᱢᱮᱞ, ᱟᱫᱚ ᱱᱚᱣᱟ ᱯᱟᱹᱭᱞᱟᱹ ᱠᱟᱹᱢᱤᱭᱟᱹ ᱦᱮᱞᱢᱮᱞ ᱫᱚ ᱚᱠᱟ ᱩᱭᱦᱟᱹᱨ ᱛᱮ? ᱟᱥᱚᱞᱮ ᱱᱚᱣᱟ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱟᱨ ᱡᱩᱣᱟᱹᱱ ᱢᱟᱰᱣᱟ ᱡᱚᱭᱮᱱᱴᱞᱤ ᱟᱨᱠᱤ, ᱵᱟᱨᱭᱟ ᱜᱟᱛᱮ ᱜᱟᱶᱛᱟ ᱢᱤᱫ ᱠᱟᱛᱮ ᱯᱳᱭᱞᱳ ᱠᱟᱹᱢᱤᱭᱟᱹ ᱦᱮᱞᱢᱮᱞ᱾ ᱱᱚᱣᱟ ᱞᱟᱦᱟᱛᱮ ᱦᱮᱞᱢᱮᱞ ᱫᱚ ᱦᱩᱭ ᱠᱟᱱᱟ, ᱢᱮᱱᱠᱷᱟᱱ ᱯᱳᱭᱞᱳ ᱫᱚ ᱱᱚᱣᱟ ᱚᱨᱛᱷᱮ ᱡᱮ ᱱᱩᱠᱤᱱ ᱵᱟᱨᱭᱟ ᱢᱤᱫ ᱠᱟᱛᱮ ᱢᱤᱫᱴᱟᱝ ᱠᱟᱹᱢᱤᱭᱟᱹ ᱦᱮᱞᱢᱮᱞ ᱦᱩᱭᱩᱜ ᱠᱟᱱᱟ, ᱮᱵᱚᱝ ᱱᱚᱣᱟ ᱫᱚ ᱯᱳᱭᱞᱳ ᱜᱮ ᱠᱟᱱᱟ ᱢᱤᱫ ᱥᱟᱶ ᱛᱮᱫᱚ᱾ ᱟᱨ ᱡᱩᱣᱟᱹᱱ ᱠᱚ ᱱᱚᱜᱼᱚᱭ ᱠᱟᱹᱢᱤᱭᱟᱹ ᱦᱮᱞᱢᱮᱞ ᱠᱟᱛᱮ ᱪᱮᱫ ᱚᱱᱠᱟ ᱥᱟᱶᱛᱟ ᱨᱮ ᱠᱟᱹᱢᱤ ᱞᱟᱹᱜᱤᱫᱚᱜ ᱠᱟᱱᱟ ᱯᱮ? ᱟᱫᱚ ᱱᱤᱛ ᱨᱮᱱ ᱯᱟᱹᱴᱷᱩᱣᱟᱹ ᱠᱚ, ᱱᱤᱛ ᱨᱮᱱ ᱡᱩᱣᱟᱹᱱ ᱠᱚᱫᱚ ᱥᱟᱶᱛᱟ ᱨᱮᱱ ᱜᱮ ᱠᱟᱱᱟ ᱠᱚ᱾ ᱥᱟᱶᱛᱟ ᱵᱟᱭᱨᱮ ᱨᱮᱱ ᱢᱟ ᱵᱟᱝ ᱠᱟᱱᱟ ᱠᱚ᱾ ᱟᱫᱚ ᱥᱟᱶᱛᱟ ᱪᱮᱛᱟᱱ ᱨᱮ ᱱᱩᱠᱩᱣᱟᱜ ᱠᱤᱪᱷᱩ ᱫᱟᱭ ᱫᱟᱭᱤᱛᱛᱚ ᱮᱵᱚᱝ ᱠᱚᱨᱛᱚᱵᱵᱚ ᱢᱮᱱᱟᱜᱼᱟ᱾ ᱟᱫᱚ ᱛᱮᱦᱮᱧ ᱢᱩᱞᱚᱛᱚ ᱛᱮᱦᱮᱧ ᱡᱟᱦᱟᱸ ᱢᱤᱫ ᱢᱟᱦᱟ ᱨᱮᱱᱟᱜ ᱛᱟᱦᱮᱸ ᱠᱟᱱᱟ, ᱱᱚᱰᱮ ᱫᱚ ᱟᱞᱮ ᱮᱠᱫᱚᱢ ᱜᱨᱟᱣᱩᱱᱰ ᱞᱮᱵᱮᱞ ᱨᱮᱱᱟᱜ ᱠᱟᱛᱷᱟ ᱠᱚᱞᱮ ᱵᱟᱰᱟᱭ ᱞᱟᱹᱜᱤᱫᱚᱜ ᱠᱟᱱᱟ ᱩᱱᱠᱩ ᱴᱷᱮᱱ ᱠᱷᱚᱱᱟᱜ, ᱡᱮ ᱪᱮᱫ ᱪᱮᱫ ᱟᱱᱟᱴ ᱠᱚ ᱛᱮᱭᱟᱨᱚᱜ ᱠᱟᱱᱟ᱾ ᱟᱵᱚ ᱵᱚᱱ ᱧᱮᱞ ᱮᱫᱟ ᱡᱮ ᱟᱵᱚ ᱥᱟᱱᱛᱟᱲ ᱥᱟᱶᱛᱟ ᱨᱮ ᱢᱟᱱᱮ ᱥᱚᱝᱜᱚᱴᱷᱚᱱ ᱜᱮ ᱩᱛᱷᱟᱹᱢ ᱢᱮᱱᱟᱜ ᱟᱠᱟᱫᱟ᱾ ᱴᱷᱤᱠ ᱚᱱᱠᱟ ᱞᱮᱠᱟᱛᱮ ᱛᱮᱦᱮᱧ ᱯᱟᱹᱴᱷᱩᱣᱟᱹ ᱜᱟᱶᱛᱟ ᱦᱚᱸᱭ ᱠᱟᱹᱢᱤ ᱠᱟᱱᱟ, ᱢᱮᱱᱠᱷᱟᱱ ᱠᱟᱛᱷᱟ ᱱᱚᱰᱮ ᱦᱮᱡ ᱟᱠᱟᱱᱟ ᱡᱮ ᱯᱟᱹᱴᱷᱩᱣᱟᱹ ᱜᱟᱶᱛᱟ ᱫᱚ ᱯᱟᱹᱴᱷᱩᱣᱟᱹ ᱠᱚᱣᱟᱜ ᱟᱱᱟᱴ ᱮᱴᱠᱮᱴᱚᱬᱮ ᱥᱮ ᱚᱠᱟ ᱥᱠᱩᱞ ᱨᱮ, ᱚᱠᱟ ᱠᱚᱞᱮᱡᱽ ᱨᱮ, ᱚᱠᱟ ᱤᱭᱩᱱᱤᱵᱷᱟᱨᱥᱤᱴᱤ ᱨᱮ ᱴᱟᱠᱟ ᱵᱟᱹᱲᱛᱤ ᱠᱚ ᱦᱟᱛᱟᱣ ᱮᱫᱟ, ᱵᱷᱚᱨᱛᱤ ᱯᱷᱤ ᱵᱮᱥᱤ ᱞᱟᱜᱟᱜ ᱠᱟᱱᱟ, ᱴᱷᱤᱠ ᱚᱱᱟ ᱠᱟᱹᱢᱤ ᱜᱮ ᱵᱟᱝᱢᱟ ᱠᱟᱹᱢᱤ ᱛᱟᱭ᱾ ᱯᱟᱹᱴᱷᱩᱣᱟᱹ ᱜᱟᱶᱛᱟ ᱩᱭᱦᱟᱹᱨ ᱚᱠᱟ ᱞᱮᱠᱟ? ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱟᱨᱠᱤ, ᱡᱩᱫᱤ ᱱᱚᱝᱠᱟ ᱟᱸᱡᱚᱢ ᱵᱟᱲᱟ ᱟᱠᱟᱱ ᱠᱷᱟᱱ ᱡᱮ ᱯᱟᱹᱴᱷᱩᱣᱟᱹ ᱜᱟᱶᱛᱟ ᱫᱚ ᱥᱩᱫᱷᱩ ᱢᱟᱛᱨᱚ ᱯᱟᱹᱴᱷᱩᱣᱟᱹ ᱠᱚᱣᱟᱜ ᱟᱵᱷᱚᱱᱛᱚᱨᱤᱱ ᱵᱤᱥᱚᱭ ᱨᱮᱜᱮ ᱠᱚ ᱟᱱᱫᱳᱞᱚᱱᱟ, ᱠᱟᱹᱢᱤᱭᱟᱠᱚ, ᱱᱚᱣᱟ ᱫᱚ ᱟᱹᱰᱤ ᱢᱤᱫᱴᱟᱝ ᱚᱥᱚᱢᱯᱩᱨᱱᱚ ᱮᱵᱚᱝ ᱚᱯᱚᱨᱤᱱᱚᱛᱚ ᱩᱭᱦᱟᱹᱨ ᱠᱟᱱᱟ᱾ ᱟᱵᱚ ᱡᱩᱫᱤ ᱞᱟᱹᱲᱦᱟᱹᱭ ᱨᱮᱱᱟᱜ ᱱᱟᱜᱟᱢ ᱵᱚ ᱧᱮᱞᱟ, ᱛᱟ ᱵᱷᱟᱨᱚᱛ ᱨᱮᱱᱟᱜ ᱥᱟᱫᱷᱤᱱᱚᱛᱟ ᱥᱚᱝᱜᱨᱟᱢ ᱵᱚ ᱞᱟᱹᱭ, ᱵᱟᱝᱞᱟᱫᱮᱥ ᱨᱮᱱᱟᱜ ᱥᱚᱝᱜᱨᱟᱢ ᱵᱚ ᱞᱟᱹᱭ, ᱥᱮ ᱟᱯᱷᱜᱟᱱᱤᱥᱛᱟᱱ ᱨᱮᱱᱟᱜ ᱠᱟᱛᱷᱟ ᱵᱚ ᱞᱟᱹᱭ, ᱥᱮ ᱟᱨᱚ ᱛᱟᱢᱟᱢ ᱮᱴᱟᱜ ᱫᱤᱥᱚᱢ ᱠᱚᱨᱮ ᱨᱮᱱᱟᱜ ᱠᱟᱛᱷᱟ ᱡᱩᱫᱤ ᱵᱚ ᱞᱟᱹᱭᱟ, ᱡᱷᱚᱛᱚ ᱨᱮᱜᱮ ᱧᱮᱞ ᱟᱠᱟᱱᱟ ᱯᱟᱹᱴᱷᱩᱣᱟᱹ ᱟᱨ ᱡᱩᱣᱟᱹᱱ ᱠᱚ ᱵᱮᱜᱚᱨ ᱚᱠᱟ ᱦᱚᱸ ᱵᱟᱝ ᱜᱟᱱ ᱟᱠᱟᱱᱟ᱾ ᱥᱟᱫᱷᱤᱱᱚᱛᱟ ᱟᱱᱫᱳᱞᱚᱱ ᱨᱮ ᱠᱷᱩᱫᱤᱨᱟᱢ ᱵᱚᱥᱩᱣᱟᱜ ᱵᱚᱭᱮᱥ ᱛᱤᱱᱟᱹᱜ ᱛᱟᱦᱮᱸ ᱠᱟᱱ ᱛᱟᱭᱟ? ᱦᱮᱸ ᱥᱮ? ᱮᱠᱫᱚᱢ ᱠᱤᱥᱳᱨ ᱥᱚᱢᱚᱭ ᱨᱮ, ᱚᱛᱷᱚᱪᱚ ᱩᱱᱤ ᱵᱚᱞᱤᱫᱟᱱ ᱟᱠᱟᱱᱟ᱾ ᱱᱚᱝᱠᱟ ᱜᱮ ᱟᱨᱠᱤ᱾ ᱟᱨᱦᱚᱸ ᱵᱚ ᱧᱮᱞ ᱢᱟ, ᱵᱟᱝᱞᱟᱫᱮᱥ ᱨᱮᱱᱟᱜ ᱟᱱᱫᱳᱞᱚᱱ ᱥᱚᱢᱚᱭ ᱚᱸᱰᱮ ᱦᱚᱸ ᱤᱭᱩᱱᱤᱵᱷᱟᱨᱥᱤᱴᱤ ᱨᱮᱱ ᱜᱤᱫᱽᱨᱟᱹ ᱠᱚᱜᱮ ᱠᱚ ᱟᱱᱫᱳᱞᱚᱱ ᱟᱠᱟᱫᱟ᱾ ᱮᱵᱚᱝ ᱤᱵᱷᱮᱱ ᱱᱤᱛ ᱦᱚᱸ ᱵᱟᱝᱞᱟᱫᱮᱥ ᱨᱮ ᱡᱟ ᱧᱮᱞᱚᱜ ᱠᱟᱱᱟ, ᱮᱠᱫᱚᱢ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮᱱ ᱜᱤᱫᱽᱨᱟᱹ ᱠᱚᱜᱮ ᱟᱱᱫᱳᱞᱚᱱ ᱨᱮ ᱢᱮᱱᱟᱜ ᱠᱚᱣᱟ᱾ ᱛᱟ ᱦᱚᱭᱛᱳ ᱚᱱᱟ ᱫᱚ ᱚᱸᱰᱮᱱᱟᱜ ᱨᱟᱡᱽᱱᱳᱭᱛᱤᱠ ᱯᱟᱞᱟ ᱵᱚᱫᱚᱞ ᱡᱟᱦᱟᱱᱟᱜ ᱜᱮ ᱦᱩᱭ ᱟᱠᱟᱱ, ᱠᱤᱱᱛᱩ ᱨᱟᱥᱛᱟ ᱨᱮ ᱢᱮᱱᱟᱜ ᱠᱚᱣᱟ ᱱᱩᱠᱩ᱾ ᱟᱨ ᱟᱵᱚᱨᱮᱱ ᱱᱚᱣᱟ ᱠᱟᱛᱷᱟ ᱫᱚ ᱥᱩᱫᱷᱩ ᱠᱟᱱᱟᱜᱷᱩᱥᱚ ᱫᱚ ᱵᱟᱝ, ᱱᱚᱣᱟ ᱫᱚ ᱚᱠᱟ ᱚᱠᱟ ᱤᱭᱩᱱᱤᱵᱷᱟᱨᱥᱤᱴᱤ ᱠᱚᱨᱮᱱ ᱯᱨᱚᱯᱷᱮᱥᱚᱨ ᱠᱚᱦᱚᱸ ᱪᱮᱛᱟᱱ ᱱᱚᱣᱟ ᱫᱚᱠᱚ ᱞᱟᱹᱭ ᱮᱫᱟ ᱡᱮ ᱯᱟᱹᱴᱷᱩᱣᱟᱹ ᱜᱟᱶᱛᱟ ᱨᱮᱱ ᱠᱚᱲᱟ ᱠᱩᱲᱤ ᱜᱤᱫᱽᱨᱟᱹ ᱠᱚᱫᱚ ᱪᱮᱫᱟᱜ ᱱᱚᱣᱟ ᱵᱟᱭᱨᱮ ᱨᱮᱱᱟᱜ ᱠᱟᱛᱷᱟ ᱠᱚᱫᱚ ᱠᱚ ᱪᱚᱨᱪᱟᱭᱟ? ᱪᱮᱫᱟᱜ ᱱᱚᱣᱟ ᱩᱱᱠᱩ ᱫᱚ ᱥᱠᱩᱞ ᱠᱚᱞᱮᱡᱽ ᱵᱷᱤᱛᱤᱨ ᱨᱮᱜᱮ ᱛᱚᱠᱚ ᱛᱟᱦᱮᱱᱟ? ᱚᱸᱰᱮ ᱚᱠᱟᱨᱮ ᱠᱞᱟᱥᱨᱩᱢ ᱨᱮ ᱵᱳᱨᱰ ᱵᱟᱹᱱᱩᱜᱼᱟ, ᱚᱠᱟᱨᱮ ᱞᱟᱭᱵᱨᱮᱨᱤ ᱨᱮ ᱵᱳᱭ ᱵᱟᱹᱱᱩᱜᱼᱟ, ᱚᱱᱟ ᱜᱮᱠᱚ ᱟᱱᱫᱳᱞᱚᱱᱟ᱾ ᱦᱮᱸ, ᱱᱩᱠᱩ ᱢᱟᱱᱮ ᱥᱟᱶᱛᱟ ᱨᱮᱱᱟᱜ ᱪᱮᱫ ᱠᱚ ᱵᱟᱲᱟᱭᱟ ᱥᱮ ᱪᱮᱫ ᱨᱮᱱᱟᱜ ᱪᱮᱫ ᱵᱷᱟᱹᱞᱟᱹᱭ ᱠᱟᱹᱢᱤ ᱥᱟᱱᱟᱭᱮᱫ ᱠᱚᱣᱟ? ᱱᱚᱣᱟ ᱡᱩᱫᱤ ᱡᱟᱦᱟᱸᱭ ᱯᱨᱚᱯᱷᱮᱥᱚᱨ ᱡᱩᱫᱤ ᱞᱟᱹᱭ ᱠᱟᱫᱟᱭ, ᱩᱱᱤ ᱛᱮᱦᱮᱧ ᱡᱟ ᱠᱷᱚᱵᱚᱨᱤᱧ ᱧᱟᱢ ᱠᱮᱫᱟ, ᱠᱤᱪᱷᱩ ᱯᱨᱚᱯᱷᱮᱥᱚᱨ ᱠᱚ ᱞᱟᱹᱭ ᱠᱟᱫᱟ, ᱡᱟᱦᱟᱸᱭ ᱡᱩᱫᱤ ᱞᱟᱹᱭ ᱠᱟᱫᱟᱭ, ᱡᱟᱦᱟᱸᱭ ᱯᱨᱚᱯᱷᱮᱥᱚᱨ, ᱛᱟᱦᱚᱞᱮ ᱩᱱᱤ ᱫᱚ ᱯᱨᱚᱯᱷᱮᱥᱚᱨᱟᱜ ᱡᱮ ᱱᱩᱱᱚᱛᱚᱢᱚ ᱢᱤᱫᱴᱟᱝ ᱡᱳᱜᱽᱜᱚᱛᱟ, ᱚᱱᱟ ᱤᱫᱤ ᱠᱟᱛᱮ ᱠᱩᱠᱞᱤ ᱢᱮᱱᱟᱜᱼᱟ᱾ ᱩᱱᱤ ᱫᱚ ᱯᱨᱚᱯᱷᱮᱥᱚᱨ ᱨᱮᱱᱟᱜ ᱯᱟᱨᱥᱚᱱᱟᱞᱤᱴᱤ ᱩᱱᱤ ᱴᱷᱮᱱ ᱫᱚ ᱵᱟᱹᱱᱩᱜᱼᱟ᱾ ᱡᱩᱫᱤ ᱛᱟᱦᱮᱸ ᱠᱚᱜᱼᱟ, ᱩᱱᱤ ᱫᱚ ᱱᱚᱝᱠᱟᱱ ᱠᱟᱛᱷᱟ ᱵᱟᱭ ᱞᱟᱹᱭ ᱠᱮᱭᱟ᱾ ᱩᱱᱤ ᱫᱚ ᱪᱮᱫ ᱛᱮᱫ ᱦᱚᱸ ᱵᱮᱥ ᱴᱷᱤᱠ ᱫᱚ ᱵᱟᱭ ᱯᱟᱲᱦᱟᱣ ᱠᱟᱫᱟ᱾ ᱵᱟᱝ ᱮ ᱯᱟᱲᱦᱟᱣ ᱟᱠᱟᱫ ᱱᱟᱜᱟᱢ, ᱵᱟᱝ ᱮ ᱯᱟᱲᱦᱟᱣ ᱟᱠᱟᱫ ᱯᱚᱞ ᱥᱟᱭᱮᱱᱥ, ᱵᱟᱝ ᱮ ᱵᱟᱲᱟᱭ ᱠᱚᱱᱥᱴᱤᱴᱤᱭᱩᱥᱚᱱ, ᱵᱟᱝ ᱮ ᱵᱟᱲᱟᱭ ᱢᱩᱵᱷᱢᱮᱱᱴ᱾ ᱱᱚᱜᱼᱚ ᱱᱚᱝᱠᱟ ᱟᱹᱰᱤ ᱵᱷᱩᱞ ᱵᱷᱟᱵᱽᱱᱟ ᱢᱮᱱᱟᱜᱼᱟ, ᱠᱤᱱᱛᱩ ᱯᱟᱹᱴᱷᱩᱣᱟᱹ ᱜᱟᱶᱛᱟ ᱫᱚ ᱥᱚᱵ ᱥᱚᱢᱚᱭ ᱪᱮᱥᱴᱟᱭᱮᱫᱟ ᱱᱤᱛ ᱨᱮᱱ ᱯᱟᱹᱴᱷᱩᱣᱟᱹ ᱠᱚ ᱥᱟᱱᱛᱟᱲ ᱞᱮᱠᱟ ᱠᱟᱛᱮ ᱩᱭᱦᱟᱹᱨ ᱥᱮᱬᱟ ᱟᱠᱚ ᱦᱩᱭᱩᱜᱼᱟ, ᱡᱟᱛᱤᱭᱚ ᱥᱛᱚᱨ ᱨᱮᱱᱟᱜ ᱡᱤᱱᱤᱥ ᱠᱚ ᱩᱭᱦᱟᱹᱨ ᱥᱮᱬᱟ ᱟᱠᱚ ᱦᱩᱭᱩᱜᱼᱟ, ᱟᱱᱛᱚᱨᱡᱟᱛᱤᱠ ᱵᱷᱟᱵᱽᱱᱟ ᱩᱱᱠᱩᱣᱟᱜ ᱵᱚᱦᱚᱜ ᱨᱮ ᱦᱮᱡ ᱦᱚᱪᱚᱣᱟᱱ, ᱚᱱᱟ ᱠᱚᱨᱮᱱᱟᱜ ᱟᱞᱳᱠ ᱛᱮ, ᱚᱱᱟ ᱠᱚᱨᱮᱱᱟᱜ ᱢᱟᱨᱥᱟᱞ ᱛᱮ ᱟᱠᱚᱣᱟᱜ ᱦᱩᱫᱤᱥ ᱢᱟᱨᱥᱟᱞ ᱠᱟᱛᱮ ᱥᱟᱱᱛᱟᱲ ᱥᱟᱶᱛᱟ ᱠᱚ ᱥᱟᱡᱟᱣ ᱥᱟᱢᱴᱟᱣᱟ᱾ ᱚᱱᱟ ᱠᱷᱟᱹᱛᱤᱨ ᱯᱟᱹᱴᱷᱩᱣᱟᱹ ᱜᱟᱶᱛᱟ ᱨᱮᱱ ᱛᱟᱢᱟᱢ ᱠᱟᱹᱢᱤᱭᱟᱹ, ᱡᱩᱣᱟᱹᱱ ᱢᱟᱰᱣᱟ ᱨᱮᱱ ᱛᱟᱢᱟᱢ ᱠᱟᱹᱢᱤᱭᱟᱹ ᱯᱟᱹᱴᱷᱩᱣᱟᱹ ᱠᱟᱱ ᱨᱮᱦᱚᱸ ᱠᱚ, ᱩᱱᱠᱩᱣᱟᱜ ᱠᱟᱹᱢᱤ ᱫᱚ ᱟᱠᱚᱣᱟᱜ ᱚᱞᱚᱜ ᱯᱟᱲᱦᱟᱣ ᱵᱮᱜᱚᱨ, ᱚᱱᱟ ᱠᱚᱨᱮᱱᱟᱜ ᱟᱱᱟᱴ ᱠᱚ ᱵᱮᱜᱚᱨ ᱦᱚᱸ ᱛᱟᱢᱟᱢ ᱥᱟᱶᱛᱟ ᱥᱮᱫ ᱠᱚᱭᱚᱜ ᱨᱮ ᱦᱩᱭ ᱟᱠᱚᱣᱟ᱾ ᱦᱮᱸ, ᱟᱨ ᱟᱹᱰᱤ ᱜᱟᱶᱛᱟ ᱢᱮᱱᱟᱜᱼᱟ, ᱡᱟᱦᱟᱸᱭ ᱠᱚᱣᱟᱜ ᱡᱩᱫᱤᱢ ᱠᱩᱞᱤᱭᱮᱭᱟ, ᱛᱮᱦᱮᱧ ᱦᱚᱸᱠᱚ ᱞᱟᱹᱭᱮᱫ ᱜᱮ ᱛᱟᱦᱮᱸᱫ ᱡᱮ ᱩᱱᱠᱩᱣᱟᱜ ᱮᱢᱥ ᱪᱮᱫ ᱠᱟᱱᱟ, ᱩᱱᱠᱩ ᱜᱮ ᱵᱟᱠᱚ ᱞᱟᱹᱭ ᱫᱟᱲᱮᱭᱟᱜᱼᱟ᱾ ᱱᱚᱣᱟ ᱞᱟᱦᱟᱛᱮ ᱯᱟᱹᱴᱷᱩᱣᱟᱹ ᱜᱟᱶᱛᱟ ᱟᱹᱰᱤ ᱫᱤᱱ ᱠᱷᱚᱱᱮ ᱠᱟᱹᱢᱤ ᱟᱹᱜᱩᱭᱮᱫᱟ ᱛᱚ, ᱢᱤᱫ ᱥᱚᱢᱚᱭ ᱠᱚᱞᱭᱟᱱᱤ ᱨᱮᱱᱟᱜ ᱠᱨᱤᱥᱤ ᱵᱤᱥᱥᱚᱵᱤᱫᱽᱫᱟᱞᱚᱭ ᱨᱮ ᱚᱸᱰᱮ ᱯᱨᱟᱭ 25ᱴᱤ ᱥᱚᱝᱜᱚᱴᱷᱚᱱ ᱟᱛᱮ ᱢᱤᱫᱴᱮᱱ ᱡᱚᱭᱮᱱᱴ ᱮᱠᱥᱚᱱ ᱠᱚᱢᱤᱴᱤ ᱦᱩᱭ ᱞᱮᱱᱟ᱾ ᱛᱚ ᱚᱱᱟ ᱯᱚᱨᱮ ᱢᱤᱫᱴᱟᱝ ᱢᱤᱴᱤᱝ ᱦᱩᱭ ᱞᱮᱱᱟ, ᱚᱸᱰᱮ ᱩᱱᱠᱩ 25ᱴᱤ ᱥᱚᱝᱜᱚᱴᱷᱚᱱ ᱞᱟᱹᱭ ᱦᱩᱭ ᱞᱮᱱᱟ, "ᱟᱯᱮ ᱮᱢᱥ ᱮᱱᱰ ᱚᱵᱡᱮᱠᱴ ᱞᱟᱹᱭ ᱯᱮ᱾" ᱚᱱᱟ ᱥᱚᱢᱚᱭ ᱩᱱᱠᱩ ᱫᱚ ᱟᱠᱚᱣᱟᱜ ᱢᱟᱱᱮ ᱦᱩᱰᱤᱧ ᱵᱮᱞᱟ ᱨᱮᱱᱟᱜ ᱠᱟᱛᱷᱟ ᱜᱮᱠᱚ ᱞᱟᱹᱭ ᱟᱹᱜᱩ ᱟᱠᱟᱫᱟ᱾ ᱚᱠᱟᱨᱮ ᱯᱟᱲᱦᱟᱜ ᱠᱟᱱ ᱛᱟᱦᱮᱸ ᱠᱟᱱᱟᱭ, ᱚᱠᱟᱨᱮ ᱪᱟᱹᱠᱨᱤ ᱠᱟᱫᱟᱭ, ᱱᱚᱜᱼᱚ ᱱᱚᱣᱟ ᱵᱚᱨᱱᱚᱱᱟ ᱚᱸᱰᱮ ᱛᱟᱦᱮᱸ ᱠᱟᱱᱟ᱾ ᱩᱱᱠᱩᱣᱟᱜ ᱮᱢᱥ ᱮᱱᱰ ᱚᱵᱡᱮᱠᱴ ᱡᱩᱫᱤ ᱡᱟᱦᱟᱸᱭ ᱢᱮᱛᱟᱭᱟ, ᱱᱤᱛ ᱦᱚᱸ ᱮᱢᱥ ᱮᱱᱰ ᱚᱵᱡᱮᱠᱴ ᱡᱩᱫᱤᱢ ᱠᱩᱞᱤᱭᱟ, ᱪᱮᱫ ᱦᱚᱸ ᱵᱟᱹᱱᱩᱜ ᱟᱠᱟᱫᱟ᱾ ᱚᱨᱛᱷᱟᱛ ᱴᱟᱨᱜᱮᱴ ᱦᱤᱱ ᱢᱤᱫᱴᱟᱝ ᱠᱟᱹᱢᱤ ᱪᱟᱞᱟᱜ ᱠᱟᱱᱟ ᱥᱟᱱᱛᱟᱲ ᱢᱟᱹᱱᱢᱤᱭᱟᱜ, ᱢᱮᱠᱥᱤᱢᱟᱢ ᱥᱟᱱᱛᱟᱲ ᱥᱚᱝᱜᱚᱴᱷᱚᱱᱟᱜ᱾ ᱯᱟᱹᱴᱷᱩᱣᱟᱹ ᱜᱟᱶᱛᱟ ᱫᱚ ᱚᱸᱰᱮ ᱠᱟᱹᱡ ᱮ ᱵᱷᱤᱱᱟᱹᱜᱼᱟ, ᱠᱟᱨᱚᱱ ᱩᱱᱤᱭᱟᱜ ᱫᱚ ᱱᱤᱡᱚᱥᱥᱚ ᱮᱢᱥ ᱮᱱᱰ ᱚᱵᱡᱮᱠᱴ ᱢᱮᱱᱟᱜ ᱛᱟᱭᱟ, ᱠᱟᱹᱢᱤ ᱨᱮᱱᱟᱜ ᱯᱚᱫᱽᱫᱷᱚᱛᱤ ᱢᱮᱱᱟᱜ ᱛᱟᱭᱟ᱾ ᱱᱚᱣᱟ ᱠᱚ ᱠᱷᱟᱹᱛᱤᱨ ᱛᱮᱜᱮ ᱯᱟᱹᱴᱷᱩᱣᱟᱹ ᱜᱟᱶᱛᱟ ᱫᱚ ᱮᱴᱟᱜ ᱥᱚᱝᱜᱚᱴᱷᱚᱱ ᱠᱷᱚᱱᱟᱜ ᱫᱚ ᱠᱟᱹᱡ ᱥᱟᱝᱜᱚᱴᱷᱚᱱᱤᱠ ᱵᱷᱟᱵᱽᱛᱮ ᱩᱱᱤᱭᱟᱜ ᱪᱤᱱᱛᱟᱹ ᱵᱷᱟᱵᱽᱱᱟ ᱠᱟᱹᱢᱤ ᱥᱮᱫ ᱛᱮ ᱞᱟᱦᱟ ᱜᱮᱭᱟᱭ᱾ ᱦᱚᱭᱛᱳ ᱯᱚᱭᱥᱟ ᱠᱩᱲᱤ ᱠᱚᱢ ᱛᱟᱭᱟ, ᱥᱴᱩᱰᱮᱱᱴ ᱠᱚ ᱛᱚ ᱵᱮᱠᱟᱨ ᱠᱚᱲᱟ ᱠᱩᱲᱤ ᱜᱤᱫᱽᱨᱟᱹ ᱟᱛᱮ ᱠᱟᱹᱢᱤ ᱠᱟᱱᱟ, ᱴᱟᱠᱟ ᱯᱚᱭᱥᱟ ᱚᱠᱟᱨᱮ ᱛᱟᱭ? ᱮᱱᱦᱚᱸ ᱢᱚᱱᱮ ᱵᱷᱤᱛᱤᱨ ᱨᱮᱫᱚ ᱥᱟᱨᱟᱫᱤᱱ ᱥᱟᱱᱛᱟᱲ ᱥᱟᱶᱛᱟ ᱵᱷᱟᱹᱞᱟᱹᱭ ᱞᱟᱹᱜᱤᱫ ᱠᱩᱠᱢᱩ ᱦᱩᱰᱦᱩᱰᱟᱹᱜ ᱠᱟᱱ ᱛᱟᱠᱚᱣᱟ᱾ ᱟᱭᱢᱟ ᱥᱟᱨᱦᱟᱣ᱾ ᱟᱭᱢᱟ ᱥᱟᱨᱦᱟᱣ᱾ ᱡᱚᱦᱟᱨ᱾ ᱚᱱᱠᱟ ᱞᱮᱠᱟᱛᱮ ᱛᱮᱦᱮᱧᱟᱜ ᱡᱟᱦᱟᱸ ᱱᱚᱣᱟ ᱦᱮᱞᱢᱮᱞ ᱴᱷᱟᱶ ᱨᱮ ᱟᱨ ᱢᱤᱫᱴᱟᱝ ᱜᱚᱢᱠᱮ ᱵᱚᱱ ᱧᱟᱢ ᱠᱟᱫᱮᱭᱟ, ᱟᱨ ᱢᱤᱫᱴᱟᱝ ᱨᱟᱹᱥᱤᱭᱟᱹ ᱵᱚᱱ ᱧᱟᱢ ᱠᱟᱫᱟ, ᱡᱟᱦᱟᱸ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱥᱮᱱᱴᱨᱟᱞ ᱯᱨᱮᱥᱤᱰᱮᱱᱴ ᱜᱚᱢᱠᱮ, ᱡᱟᱦᱟᱸᱭ ᱫᱚ ᱢᱟᱱᱚᱛᱟᱱ ᱥᱚᱭᱞᱮᱱ ᱵᱮᱥᱨᱟ᱾ ᱜᱚᱢᱠᱮ, ᱱᱚᱣᱟ ᱥᱟᱱᱛᱟᱲ ᱫᱤᱥᱚᱢ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨ᱾ ᱡᱚᱦᱟᱨ᱾ ᱛᱮᱦᱮᱧ ᱡᱩᱣᱟᱹᱱ ᱢᱟᱰᱣᱟ ᱥᱮ ᱯᱟᱹᱴᱷᱩᱣᱟᱹ ᱜᱟᱶᱛᱟᱣᱟᱜ ᱠᱟᱹᱢᱤ ᱦᱚᱨᱟ ᱠᱚ ᱠᱷᱟᱹᱞᱤ ᱱᱚᱣᱟ ᱯᱚᱪᱷᱤᱢ ᱵᱟᱝᱞᱟ ᱵᱷᱤᱛᱨᱤ ᱥᱮ ᱚᱠᱟ ᱴᱚᱴᱷᱟ ᱠᱚᱨᱮ ᱧᱮᱞᱚᱜ ᱠᱟᱱᱟ ᱥᱮ ᱧᱮᱞ ᱧᱟᱢᱚᱜ ᱠᱟᱱᱟ? ᱦᱮᱸ, ᱛᱚ ᱱᱚᱣᱟ ᱡᱟᱦᱟᱸ ᱜᱚᱢᱠᱮ ᱞᱟᱹᱭ ᱠᱮᱫ ᱛᱟᱵᱚᱱᱟᱭ, ᱱᱚᱣᱟ ᱯᱟᱥᱱᱟᱣ ᱫᱚᱨᱠᱟᱨ ᱢᱮᱱᱟᱜᱼᱟ, ᱞᱟᱹᱠᱛᱤ ᱢᱮᱱᱟᱜᱼᱟ ᱡᱮ ᱯᱟᱹᱴᱷᱩᱣᱟᱹ ᱜᱟᱶᱛᱟ ᱫᱚ ᱥᱩᱫᱷᱩ ᱠᱤ ᱡᱷᱟᱲᱜᱨᱟᱢ ᱨᱮᱜᱮ ᱥᱮ ᱯᱚᱥᱪᱤᱢ ᱵᱟᱝᱞᱟ ᱨᱮᱜᱮ ᱥᱮ ᱮᱴᱟᱜ ᱠᱚᱨᱮ ᱦᱚᱸᱭ ᱠᱟᱹᱢᱤᱭᱮᱫᱼᱟ᱾ ᱟᱵᱚ ᱠᱤᱱᱛᱩ ᱚᱞᱵᱤᱞ ᱛᱟᱞᱟᱛᱮ ᱵᱤᱵᱷᱤᱱᱱᱚ ᱥᱚᱢᱚᱭ ᱟᱨᱞᱮ ᱥᱳᱥᱟᱞ ᱢᱤᱰᱤᱭᱟ ᱨᱮᱞᱮ ᱢᱮᱱ ᱟᱠᱟᱫᱼᱟ ᱥᱮ ᱧᱮᱞ ᱟᱠᱟᱫ ᱯᱮ ᱜᱮᱭᱟ ᱯᱮ, ᱩᱪᱷᱟᱹᱱ ᱟᱠᱟᱫᱼᱟ ᱞᱮ᱾ ᱛᱚ ᱱᱤᱛᱚᱜ ᱟᱨᱦᱚᱸ ᱫᱚᱦᱲᱟ ᱠᱟᱨᱛᱮ ᱚᱱᱟ ᱞᱟᱹᱭ ᱯᱟᱥᱱᱟᱣ ᱦᱩᱭᱩᱜ ᱠᱟᱱᱟ ᱡᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱱᱤᱛᱚᱜ ᱡᱩᱫᱤ ᱮᱠᱴᱤᱵᱷᱞᱤ ᱠᱟᱹᱢᱤᱭᱮᱫ ᱠᱷᱟᱱ ᱫᱚᱭ, ᱚᱱᱟ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱟᱥᱟᱢ ᱨᱟᱡᱽᱡᱚ ᱠᱚᱢᱤᱴᱤ ᱢᱮᱱᱟᱜᱼᱟ, ᱟᱨ ᱯᱚᱥᱪᱤᱢ ᱵᱟᱝᱞᱟ ᱨᱟᱡᱽᱡᱚ ᱠᱚᱢᱤᱴᱤ ᱢᱟ ᱟᱹᱰᱤ ᱥᱮᱫᱟᱭ ᱠᱷᱚᱱ, 97 ᱠᱷᱚᱱ ᱢᱮᱱᱟᱜ ᱜᱮᱭᱟ᱾ ᱛᱚ ᱯᱨᱚᱛᱷᱚᱢ ᱡᱚᱠᱷᱚᱱ ᱯᱟᱹᱴᱷᱩᱣᱟᱹ ᱜᱟᱶᱛᱟ ᱵᱮᱨᱮᱫ ᱮᱱᱟ, ᱩᱱᱫᱚ ᱡᱷᱟᱲᱜᱨᱟᱢ ᱪᱮᱛᱟᱱ ᱨᱮᱜᱮ ᱵᱟᱨᱭᱟ ᱯᱮᱭᱟ ᱡᱮᱞᱟ ᱨᱮ ᱠᱟᱹᱢᱤ ᱠᱟᱱ ᱛᱟᱦᱮᱸᱫ᱾ ᱛᱚ ᱚᱱᱟ ᱛᱟᱭᱱᱚᱢ ᱵᱟᱹᱭ ᱵᱟᱹᱭ ᱛᱮ, ᱵᱟᱹᱭ ᱵᱟᱹᱭ ᱛᱮ 14 ᱥᱟᱞ ᱛᱟᱭᱱᱚᱢ ᱠᱷᱚᱱ ᱫᱚ ᱟᱫᱚ ᱯᱩᱨᱟᱹ ᱳᱭᱮᱥᱴ ᱵᱮᱝᱜᱚᱞ ᱥᱴᱮᱴ ᱨᱮ ᱠᱟᱹᱢᱤ ᱦᱚᱨᱟ ᱪᱷᱩᱲᱭᱟᱹᱣ ᱮᱱᱟ᱾ ᱛᱚ ᱚᱱᱟ ᱯᱚᱨᱮ ᱜᱮ, 14 ᱥᱟᱞ ᱯᱚᱨᱮ ᱠᱷᱚᱱ ᱜᱮ ᱟᱨ ᱟᱥᱟᱢ ᱥᱴᱮᱴ ᱠᱚᱢᱤᱴᱤ ᱵᱮᱨᱮᱫ ᱮᱱᱟ᱾ ᱤᱱᱟᱹ ᱞᱟᱦᱟᱨᱮ ᱡᱷᱟᱲᱠᱷᱚᱸᱰ ᱨᱮ ᱡᱷᱟᱲᱠᱷᱚᱸᱰ ᱥᱴᱮᱴ ᱠᱚᱢᱤᱴᱤ ᱛᱟᱦᱮᱸ ᱠᱟᱱᱟ, ᱟᱨ ᱥᱟᱶᱛᱮ ᱚᱸᱰᱮᱱᱟᱜ ᱤᱭᱩᱱᱤᱴ ᱠᱚ ᱛᱟᱦᱮᱸ ᱠᱟᱱᱟ ᱠᱚᱨᱚᱱᱰᱤ ᱨᱮ᱾ ᱟᱨ ᱚᱱᱟ ᱤᱭᱩᱱᱤᱴ ᱱᱤᱛᱚᱜ ᱟᱞᱮ ᱨᱤᱯᱷᱚᱨᱢ ᱨᱮᱱᱟᱜ ᱢᱤᱫᱴᱮᱱ ᱨᱤᱠᱟᱹ ᱪᱟᱞᱟᱜ ᱠᱟᱱᱟ, ᱡᱷᱟᱲᱠᱷᱚᱸᱰ ᱥᱴᱮᱴ ᱠᱚᱢᱤᱴᱤ ᱵᱮᱨᱮᱫ ᱨᱮᱱᱟᱜ ᱨᱤᱠᱟᱹ ᱪᱟᱞᱟᱜ ᱠᱟᱱᱟ, ᱩᱲᱤᱥᱥᱟ ᱥᱴᱮᱴ ᱠᱚᱢᱤᱴᱤ ᱦᱚᱸ ᱵᱮᱨᱮᱫ ᱨᱮᱱᱟᱜ ᱢᱤᱫᱴᱮᱱ ᱪᱮᱥᱴᱟ ᱪᱟᱞᱟᱜ ᱠᱟᱱᱟ᱾ ᱚᱸᱰᱮ ᱢᱮᱢᱵᱟᱨ ᱢᱮᱱᱟᱜ ᱠᱚᱣᱟ ᱩᱲᱤᱥᱥᱟ ᱨᱮ, ᱡᱷᱟᱲᱠᱷᱚᱸᱰ ᱨᱮ, ᱢᱮᱱᱠᱷᱟᱱ ᱥᱴᱮᱴ ᱠᱚᱢᱤᱴᱤ ᱥᱮ ᱠᱳᱱᱳ ᱰᱤᱥᱴᱨᱤᱠᱴ ᱠᱚᱢᱤᱴᱤ ᱵᱮᱨᱮᱫ ᱨᱮᱱᱟᱜ ᱢᱤᱫᱴᱮᱱ ᱠᱟᱹᱢᱤ ᱦᱚᱨᱟ ᱯᱨᱚᱥᱮᱥᱤᱝ ᱨᱮ ᱢᱮᱱᱟᱜᱼᱟ᱾ ᱟᱞᱮ ᱞᱮ ᱟᱥᱚᱜᱼᱟ ᱡᱮ ᱱᱚᱣᱟ 26 ᱥᱟᱞ ᱵᱷᱤᱛᱨᱤ ᱨᱮᱜᱮ ᱟᱨ ᱥᱴᱮᱴ ᱠᱚᱢᱤᱴᱤ ᱡᱷᱟᱲᱠᱷᱚᱸᱰ ᱟᱨ ᱩᱲᱤᱥᱥᱟ ᱞᱮ ᱵᱮᱨᱮᱫᱟ, ᱟᱨ ᱵᱤᱦᱟᱨ ᱨᱮᱦᱚᱸ ᱠᱤᱪᱷᱩ ᱢᱮᱢᱵᱟᱨ ᱠᱚ ᱢᱮᱱᱟᱜ ᱠᱚᱣᱟ᱾ ᱛᱚ ᱱᱤᱭᱟᱹ ᱵᱟᱫ ᱠᱟᱛᱮ ᱦᱚᱸ ᱡᱩᱫᱤ ᱵᱚᱱ ᱧᱮᱞᱟ ᱡᱮ ᱟᱥᱟᱢ, ᱵᱮᱝᱜᱚᱞ, ᱩᱲᱤᱥᱥᱟ, ᱡᱷᱟᱲᱠᱷᱚᱸᱰ ᱟᱨ ᱵᱤᱦᱟᱨ, ᱱᱚᱣᱟ ᱠᱚ ᱨᱟᱡᱽᱡᱚ ᱨᱮ ᱠᱟᱹᱢᱤ ᱦᱚᱨᱟ ᱠᱚᱢ ᱠᱚᱢ ᱪᱟᱞᱟᱜ ᱠᱟᱱᱟ᱾ ᱛᱚ ᱡᱚᱛᱚ ᱠᱷᱚᱱ ᱰᱷᱮᱨ ᱡᱩᱫᱤ ᱪᱟᱞᱟᱜ ᱠᱟᱱ ᱠᱷᱟᱱ ᱚᱱᱟ ᱫᱚ ᱵᱮᱝᱜᱚᱞ ᱨᱮ ᱟᱨ ᱟᱥᱟᱢ ᱨᱮ᱾ ᱟᱨ ᱤᱱᱟᱹ ᱵᱟᱫ ᱠᱟᱛᱮ ᱦᱚᱸ ᱱᱮᱯᱟᱞ ᱨᱮ ᱢᱮᱢᱵᱟᱨ ᱢᱮᱱᱟᱜ ᱠᱚᱣᱟ, ᱵᱟᱝᱞᱟᱫᱮᱥ ᱨᱮᱦᱚᱸ ᱢᱮᱢᱵᱟᱨ ᱢᱮᱱᱟᱜ ᱠᱚᱣᱟ, ᱵᱷᱟᱨᱚᱛ ᱨᱮᱱᱟᱜ ᱵᱤᱵᱷᱤᱱᱱᱚ ᱨᱟᱡᱽᱡᱚ ᱨᱮ ᱢᱮᱢᱵᱟᱨ ᱢᱮᱱᱟᱜ ᱠᱚᱣᱟ᱾ ᱮᱪᱷᱟᱲᱟ ᱮᱴᱟᱜ ᱮᱴᱟᱜ ᱫᱤᱥᱚᱢ ᱨᱮ ᱡᱟᱦᱟᱸᱭ ᱠᱚ ᱪᱟᱞᱟᱣ ᱠᱟᱱᱟ ᱟᱵᱚ ᱱᱚᱣᱟ ᱤᱱᱰᱤᱭᱟ ᱠᱷᱚᱱ ᱵᱟᱦᱮᱨ ᱫᱤᱥᱚᱢ, ᱩᱱᱠᱩ ᱠᱚᱦᱚᱸ ᱱᱚᱣᱟ ᱯᱟᱹᱴᱷᱩᱣᱟᱹ ᱜᱟᱶᱛᱟ ᱨᱮ ᱢᱮᱢᱵᱟᱨ ᱞᱮᱠᱟᱛᱮ ᱟᱞᱮ ᱞᱮ ᱟᱹᱜᱩ ᱟᱠᱟᱫ ᱠᱚᱣᱟ ᱥᱮ ᱢᱮᱱᱟᱜ ᱠᱚᱣᱟ᱾ ᱟᱨ ᱱᱚᱣᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱫᱚ ᱱᱤᱛ ᱦᱟᱹᱵᱤᱡ ᱛᱮ ᱢᱮᱱ ᱜᱟᱱᱚᱜᱼᱟ ᱡᱩᱣᱟᱹᱱ ᱢᱟᱰᱣᱟᱣᱟᱜ ᱜᱚᱲᱚ ᱥᱚᱯᱚᱦᱚᱫ ᱮᱵᱚᱝ ᱯᱟᱹᱴᱷᱩᱣᱟᱹ ᱜᱟᱶᱛᱟᱣᱟᱜ ᱜᱚᱲᱚ ᱥᱚᱯᱚᱦᱚᱫ ᱵᱟᱱᱟᱨ ᱛᱮᱜᱮ ᱥᱟᱨᱟ ᱵᱷᱟᱨᱚᱛ ᱵᱚᱨᱥᱚ ᱡᱩᱲᱮ ᱜᱮ ᱠᱟᱹᱢᱤ ᱨᱮᱱᱟᱜ ᱢᱤᱫᱴᱮᱱ ᱪᱟᱞᱟᱜ ᱠᱟᱱᱟ᱾ ᱡᱟᱦᱟᱸ ᱨᱮ ᱥᱟᱱᱛᱟᱲ ᱢᱮᱱᱟᱜ ᱠᱚᱣᱟ ᱚᱸᱰᱮ ᱜᱮ ᱟᱞᱮᱭᱟᱜ ᱤᱪᱪᱷᱟᱹ ᱡᱮ ᱯᱟᱹᱴᱷᱩᱣᱟᱹ ᱜᱟᱶᱛᱟ ᱨᱮᱱᱟᱜ ᱠᱟᱹᱢᱤ ᱦᱚᱨᱟ ᱥᱮ ᱱᱚᱣᱟ ᱫᱤᱥᱟᱹ ᱦᱩᱫᱤᱥ ᱟᱨ ᱟᱞᱮ ᱯᱟᱥᱱᱟᱣ ᱟᱞᱮ᱾ ᱜᱚᱢᱠᱮ, ᱢᱩᱪᱟᱹᱫ ᱨᱮ ᱮᱠᱫᱚᱢ ᱢᱤᱫᱴᱟᱝ ᱠᱩᱠᱞᱤ᱾ ᱛᱮᱦᱮᱧ ᱢᱟ ᱟᱵᱚ ᱡᱟᱦᱟᱸ ᱱᱚᱣᱟ ᱥᱟᱶᱛᱟ ᱨᱮ ᱥᱮ ᱟᱵᱚ ᱱᱚᱣᱟ ᱵᱷᱟᱨᱚᱛ ᱫᱤᱥᱚᱢ ᱨᱮ ᱡᱟᱦᱟᱸ ᱡᱟᱦᱟᱸ ᱠᱚᱨᱮ ᱥᱟᱱᱛᱟᱲ ᱢᱮᱱᱟᱜ ᱟᱠᱟᱫ ᱵᱚᱱᱟ, ᱵᱤᱦᱟᱨ, ᱵᱮᱝᱜᱚᱞ, ᱟᱥᱟᱢ, ᱩᱲᱤᱥᱥᱟ, ᱡᱷᱟᱲᱠᱷᱚᱸᱰ ᱠᱚᱨᱮ, ᱢᱮᱱᱠᱷᱟᱱ ᱟᱵᱚ ᱛᱟᱞᱟᱨᱮ ᱡᱟᱦᱟᱸ ᱞᱮᱠᱟ ᱚᱱᱠᱟᱱ ᱡᱩᱢᱤᱫ ᱫᱚ ᱵᱟᱝ ᱧᱮᱞ ᱦᱩᱭ ᱠᱟᱱᱟ᱾ ᱪᱮᱫ ᱞᱟᱹᱭ ᱠᱟᱛᱮᱫ, ᱪᱮᱫ ᱩᱭᱦᱟᱹᱨ ᱛᱮ, ᱪᱮᱫ ᱞᱚᱠᱠᱷᱚ ᱛᱮ, ᱪᱮᱫ ᱮᱢ ᱛᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱩᱱᱠᱩ ᱥᱟᱱᱛᱟᱲ ᱢᱤᱫᱴᱟᱝ ᱡᱟᱭᱜᱟ ᱨᱮ, ᱢᱤᱫᱴᱟᱝ ᱴᱷᱟᱶ ᱨᱮ ᱟᱹᱜᱩ ᱫᱟᱲᱮᱭᱟᱠᱚᱣᱟᱭ, ᱚᱱᱟ ᱨᱮᱱᱟᱜ ᱩᱭᱦᱟᱹᱨ ᱪᱤᱱᱛᱟᱹ ᱵᱷᱟᱵᱽᱱᱟ ᱯᱟᱹᱴᱷᱩᱣᱟᱹ ᱜᱟᱶᱛᱟ ᱚᱠᱟ ᱞᱮᱠᱟᱱᱟ? ᱦᱮᱸ, ᱟᱥᱚᱞᱮ ᱱᱚᱣᱟ ᱟᱹᱰᱤ ᱱᱤᱛᱚᱜ ᱤᱢᱯᱚᱨᱴᱮᱱᱴ ᱢᱤᱫᱴᱮᱱ ᱯᱟᱨᱴ ᱠᱟᱱᱟ ᱠᱤ ᱱᱤᱛᱚᱜ ᱤᱭᱩᱱᱤᱴᱤ, ᱡᱩᱢᱤᱫ, ᱠᱟᱨᱚᱱ ᱡᱩᱢᱤᱫ ᱪᱷᱟᱲᱟ ᱛᱚ ᱪᱮᱫ ᱦᱚᱸ ᱵᱟᱭ ᱜᱟᱱᱚᱜᱼᱟ ᱪᱤᱠᱟᱹ᱾ ᱛᱚ ᱠᱟᱛᱷᱟ ᱦᱩᱭᱩᱜ ᱠᱟᱱᱟ, ᱱᱚᱣᱟ ᱦᱚᱸ ᱴᱷᱤᱠ ᱠᱟᱱᱟ ᱡᱮ 100% ᱡᱩᱢᱤᱫ ᱫᱚ ᱟᱨ ᱚᱠᱟ ᱨᱮᱦᱚᱸ ᱵᱟᱝ ᱜᱟᱱᱚᱜᱼᱟ ᱟᱨᱠᱤ, ᱵᱟᱝ ᱧᱮᱞᱚᱜᱼᱟ᱾ ᱛᱚ ᱚᱱᱟᱛᱮ ᱟᱞᱮ 100% ᱟᱥ ᱠᱟᱛᱮ ᱜᱮ ᱟᱞᱮ ᱠᱟᱹᱢᱤ ᱞᱮ ᱪᱷᱩᱴᱟᱹᱣ ᱟᱠᱟᱱᱟ᱾ ᱱᱚᱰᱮ ᱫᱚ ᱡᱟᱦᱟᱸ ᱟᱵᱚᱣᱟᱜ ᱥᱟᱱᱛᱟᱲ ᱥᱟᱶᱛᱟ ᱢᱮᱱᱟᱜᱼᱟ, ᱥᱟᱱᱛᱟᱲ ᱥᱟᱶᱛᱟ ᱨᱮᱱᱟᱜ ᱟᱹᱱ ᱟᱹᱨᱤ, ᱢᱟᱹᱡᱷᱤ ᱥᱤᱥᱴᱮᱢ, ᱥᱟᱱᱟᱢᱟᱜ ᱱᱚᱣᱟ ᱠᱚ ᱢᱟᱱᱱᱚᱛᱟ ᱮᱢ ᱠᱟᱛᱮ ᱜᱮ ᱟᱨ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟᱭ ᱠᱟᱹᱢᱤᱭᱮᱫᱟ᱾ ᱥᱟᱱᱛᱟᱲ ᱥᱟᱶᱛᱟ ᱨᱮᱱᱟᱜ ᱡᱟᱦᱟᱸ ᱠᱚ ᱟᱹᱱ ᱟᱹᱨᱤ ᱦᱟᱱᱛᱮ ᱱᱟᱛᱮᱜ ᱠᱟᱱ ᱛᱟᱵᱚᱱᱟ, ᱠᱤᱪᱷᱩ ᱟᱵᱚᱣᱟᱜ ᱠᱤᱪᱷᱩ ᱡᱤᱱᱤᱥ ᱠᱚ ᱡᱟᱦᱟᱸ ᱠᱚ ᱟᱫᱚᱜ ᱠᱟᱱ ᱛᱟᱵᱚᱱᱟ, ᱚᱱᱟ ᱠᱚ ᱥᱟᱵ ᱨᱟᱠᱟᱵ ᱥᱟᱶᱛᱮ ᱢᱤᱫᱴᱮᱱ ᱡᱟᱦᱟᱸ ᱢᱟᱹᱡᱷᱤ ᱥᱤᱥᱴᱮᱢ, ᱟᱨ ᱚᱱᱟ ᱥᱤᱥᱴᱮᱢ ᱠᱷᱚᱱ ᱜᱮ ᱱᱚᱣᱟ ᱫᱚ ᱠᱟᱹᱢᱤ ᱫᱚ ᱪᱟᱞᱟᱜ ᱠᱟᱱᱟ᱾ ᱢᱮᱱ ᱜᱟᱱᱚᱜᱼᱟ, ᱟᱵᱚᱣᱟᱜ ᱥᱟᱱᱛᱟᱲ ᱥᱟᱶᱛᱟ ᱨᱮᱱᱟᱜ ᱡᱟᱦᱟᱸ ᱢᱟᱹᱡᱷᱤ ᱥᱤᱥᱴᱮᱢ, ᱚᱱᱟ ᱥᱩᱛᱩᱜ ᱨᱮᱜᱮ ᱟᱨ ᱯᱟᱹᱴᱷᱩᱣᱟᱹ ᱜᱟᱶᱛᱟ ᱫᱚ ᱢᱮᱱᱟᱭᱟ᱾ ᱛᱚ ᱟᱞᱮ ᱞᱮ ᱵᱩᱡᱟ ᱱᱚᱣᱟ ᱡᱮ ᱢᱟᱹᱡᱷᱤ ᱥᱤᱥᱴᱮᱢ ᱡᱩᱫᱤ ᱟᱵᱚ ᱵᱚᱱ ᱴᱷᱤᱠ ᱴᱷᱟᱠ ᱡᱩᱫᱤ ᱵᱚᱱ ᱟᱵᱚ ᱵᱚᱱ ᱩᱭᱦᱟᱹᱨ ᱫᱟᱲᱮᱭᱟᱜᱼᱟ ᱥᱮᱵᱚᱱ ᱥᱟᱢᱴᱟᱣ ᱫᱟᱲᱮᱭᱟᱜᱼᱟ, ᱛᱟᱦᱚᱞᱮ ᱠᱤᱱᱛᱩ ᱱᱚᱣᱟ ᱛᱟᱞᱟ ᱛᱮᱜᱮ ᱟᱵᱚ ᱥᱟᱱᱛᱟᱲ ᱵᱚᱱ ᱡᱩᱢᱤᱫ ᱫᱟᱲᱮᱭᱟᱜᱼᱟ᱾ ᱮᱠᱢᱟᱛᱨᱚ ᱢᱟᱹᱡᱷᱤ ᱥᱤᱥᱴᱮᱢ ᱜᱮ, ᱢᱟᱹᱡᱷᱤ ᱟᱹᱨᱤ ᱜᱮ ᱟᱵᱚᱭ ᱡᱩᱢᱤᱫ ᱫᱟᱲᱮᱭᱟᱵᱚᱱᱟ᱾ ᱚᱱᱟᱛᱮ ᱟᱞᱮᱭᱟᱜ ᱤᱪᱪᱷᱟᱹ ᱥᱮ ᱟᱞᱮᱭᱟᱜ ᱱᱚᱣᱟ ᱠᱩᱠᱢᱩ ᱨᱮᱜᱮ ᱢᱮᱱᱟᱜᱼᱟ ᱡᱮ ᱢᱟᱹᱡᱷᱤ ᱟᱹᱨᱤ ᱜᱮ ᱨᱟᱡᱽᱯᱟᱴᱮ ᱪᱟᱞᱟᱣᱟ, ᱪᱮᱫᱟᱜ ᱥᱮ ᱢᱟᱹᱡᱷᱤ ᱟᱹᱨᱤ ᱨᱮᱜᱮ ᱟᱵᱚᱣᱟᱜ ᱥᱚᱝᱵᱤᱫᱷᱟᱱ ᱢᱟᱨᱟᱝ ᱩᱠᱩ ᱢᱮᱱᱟᱜᱼᱟ᱾ ᱛᱚ ᱚᱱᱟᱛᱮ ᱢᱟᱹᱡᱷᱤ ᱟᱹᱨᱤ ᱡᱟᱦᱟᱸᱭ ᱵᱟᱭ ᱠᱩᱥᱤᱭᱟᱜᱼᱟ, ᱵᱟᱭ ᱫᱩᱞᱟᱹᱲᱟ, ᱛᱟᱦᱚᱞᱮ ᱠᱷᱟᱱ ᱜᱮ ᱵᱩᱡᱽ ᱦᱩᱭᱩᱜᱼᱟ ᱡᱮ ᱩᱱᱤ ᱫᱚ ᱥᱟᱱᱛᱟᱲ ᱥᱟᱶᱛᱟ ᱨᱮᱱ ᱢᱤᱫᱴᱮᱱ ᱦᱩᱛᱤ ᱠᱟᱱᱟᱭ, ᱥᱮ ᱥᱟᱱᱛᱟᱲ ᱥᱟᱶᱛᱟ ᱩᱱᱤ ᱵᱞᱮᱠᱢᱮᱞ ᱮᱫᱟᱭ ᱥᱮ ᱵᱟᱭ ᱠᱩᱥᱤᱭᱟᱜ ᱠᱟᱱᱟ᱾ ᱛᱚ ᱟᱞᱮ ᱚᱱᱟᱛᱮ ᱱᱚᱣᱟ ᱤᱪᱪᱷᱟᱹ ᱥᱮ ᱱᱚᱣᱟ ᱟᱞᱮᱭᱟᱜ ᱯᱩᱨᱟᱹ ᱯᱟᱹᱛᱭᱟᱹᱣ ᱢᱮᱱᱟᱜᱼᱟ, ᱢᱟᱹᱡᱷᱤ ᱟᱹᱨᱤ ᱛᱟᱞᱟᱨᱮ ᱡᱟᱦᱟᱸᱭ ᱥᱟᱱᱛᱟᱲᱮ ᱛᱟᱦᱮᱱᱟ, ᱩᱱᱤ ᱫᱚ ᱥᱟᱱᱛᱟᱲᱟᱜ ᱡᱩᱢᱤᱫ ᱨᱮ ᱩᱱᱤ ᱫᱚ ᱵᱟᱭ ᱵᱷᱤᱲᱠᱟᱹᱣ ᱵᱟᱭ ᱛᱮᱭᱟᱨᱟ, ᱥᱮ ᱵᱟᱹᱲᱤᱡ ᱩᱱᱤ ᱵᱟᱭ ᱮᱫᱽᱨᱮ ᱵᱟᱭ ᱥᱨᱤᱥᱴᱤᱭᱟ᱾ ᱚᱱᱟᱛᱮ ᱟᱞᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱩᱣᱟᱹᱱ ᱢᱟᱰᱣᱟ ᱯᱟᱦᱴᱟ ᱠᱷᱚᱱ ᱥᱟᱱᱛᱟᱲᱟᱜ ᱥᱟᱶᱛᱟ ᱵᱟᱧᱪᱟᱣ ᱞᱟᱹᱜᱤᱫ ᱡᱟᱦᱟᱸ ᱠᱟᱹᱢᱤ ᱦᱚᱨᱟ ᱞᱮ ᱥᱟᱯᱲᱟᱣ ᱟᱠᱟᱫᱟ, ᱢᱟᱹᱡᱷᱤ ᱟᱹᱨᱤ ᱵᱟᱧᱪᱟᱣ ᱨᱮᱱᱟᱜ ᱡᱟᱦᱟᱸ ᱠᱟᱹᱢᱤ ᱦᱚᱨᱟ ᱞᱮ ᱥᱟᱵ ᱟᱠᱟᱫᱟ, ᱚᱱᱟ ᱨᱮᱱ ᱵᱟᱹᱭᱨᱤ ᱫᱚ ᱵᱟᱹᱱᱩᱜ ᱠᱚᱣᱟ ᱱᱤᱛ ᱦᱚᱸ, ᱟᱨ ᱵᱟᱝᱞᱮ ᱧᱟᱢ ᱠᱚᱣᱟ᱾ ᱟᱨ ᱚᱱᱟ ᱛᱟᱞᱟ ᱛᱮᱜᱮ ᱥᱟᱱᱛᱟᱲ ᱠᱚ ᱡᱩᱢᱤᱫᱚᱜᱼᱟ ᱟᱨ ᱠᱚ ᱞᱟᱦᱟᱜᱼᱟ, ᱱᱚᱣᱟ ᱟᱥ ᱞᱮ ᱫᱚᱦᱚᱭᱟ᱾ ᱥᱟᱨᱦᱟᱣ, ᱡᱚᱦᱟᱨ ᱜᱮ᱾ ᱡᱚᱦᱟᱨ᱾ ᱱᱚᱰᱮ ᱵᱚᱱ ᱟᱸᱡᱚᱢ ᱠᱮᱫᱟ ᱛᱮᱦᱮᱧᱟᱜ ᱱᱚᱣᱟ ᱠᱟᱹᱢᱤᱭᱟᱹ ᱦᱮᱞᱢᱮᱞ ᱨᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱟᱶ ᱥᱟᱶᱛᱮ ᱡᱩᱣᱟᱹᱱ ᱢᱟᱰᱣᱟ ᱨᱮᱱ ᱡᱟᱦᱟᱸᱭ ᱨᱟᱹᱥᱤᱭᱟᱹ ᱠᱚᱠᱚ ᱦᱮᱡ ᱥᱮᱴᱮᱨ ᱞᱮᱱᱟ, ᱩᱱᱠᱩᱣᱟᱜ ᱠᱟᱛᱷᱟ ᱟᱵᱚ ᱵᱚᱱ ᱟᱸᱡᱚᱢ ᱠᱮᱫᱟ᱾ ᱱᱚᱰᱮ ᱡᱟᱦᱟᱸ ᱠᱟᱛᱷᱟ ᱵᱟᱰᱟᱭᱮᱱᱟ ᱡᱮ ᱛᱮᱦᱮᱧ ᱵᱤᱦᱟᱨ, ᱵᱮᱝᱜᱚᱞ, ᱟᱥᱟᱢ, ᱩᱲᱤᱥᱥᱟ ᱞᱮᱛᱟᱲ ᱜᱮ ᱢᱤᱫ ᱥᱟᱱᱛᱟᱲ ᱡᱟᱦᱟᱸ ᱢᱮᱱᱟᱜ ᱟᱠᱟᱫ ᱵᱚᱱᱟ, ᱩᱱᱠᱩ ᱡᱩᱢᱤᱫ ᱨᱮᱱᱟᱜ ᱢᱤᱫᱴᱟᱝ ᱜᱮ ᱰᱟᱦᱟᱨ, ᱢᱤᱫᱴᱟᱝ ᱜᱮ ᱦᱚᱨᱟ, ᱡᱟᱦᱟᱸ ᱫᱚ ᱢᱟᱹᱡᱷᱤ ᱟᱹᱨᱤ᱾ ᱟᱨ ᱴᱷᱤᱠ ᱚᱱᱟ ᱢᱟᱹᱡᱷᱤ ᱟᱹᱨᱤ ᱛᱮᱜᱮ ᱱᱚᱣᱟ ᱡᱩᱣᱟᱹᱱ ᱢᱟᱰᱣᱟ ᱥᱮ ᱯᱟᱹᱴᱷᱩᱣᱟᱹ ᱜᱟᱶᱛᱟ ᱦᱚᱸᱠᱚ ᱠᱟᱹᱢᱤ ᱞᱟᱹᱜᱤᱫᱚᱜ ᱠᱟᱱᱟ᱾ ᱟᱨ ᱚᱱᱠᱟ ᱞᱮᱠᱟᱛᱮ ᱛᱮᱦᱮᱧᱟᱜ ᱠᱟᱹᱢᱤᱭᱟᱹ ᱦᱮᱞᱢᱮᱞ ᱚᱸᱰᱮ ᱦᱩᱭ ᱥᱟᱹᱛ ᱮᱱᱟ᱾ ᱟᱨ ᱚᱱᱠᱟ ᱞᱮᱠᱟᱛᱮ ᱡᱟᱦᱟᱸᱭ ᱨᱟᱹᱥᱤᱭᱟᱹ ᱠᱚ ᱥᱟᱞᱟᱜ ᱟᱵᱚ ᱵᱚᱱ ᱨᱚᱯᱚᱲ ᱵᱚᱱ ᱨᱤᱠᱟᱹ ᱞᱮᱫᱟ, ᱩᱱᱠᱩᱣᱟᱜ ᱠᱟᱛᱷᱟ ᱵᱚᱱ ᱟᱸᱡᱚᱢ ᱠᱮᱫᱟ᱾ ᱛᱚ ᱢᱟ ᱮᱱᱠᱷᱟᱱ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨᱤᱧ ᱪᱟᱞ ᱮᱫᱟ᱾ ᱡᱚᱦᱟᱨ ᱜᱮ᱾